ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱱᱤᱭᱟᱹ ᱵᱷᱤᱰᱤᱭᱳ ᱫᱚ ᱱᱚᱞᱮ ᱢᱟ ᱰᱟᱹᱨ ᱨᱮ, ᱱᱚᱣᱟ ᱥᱮᱨᱮᱧ ᱨᱮᱭᱟᱜ ᱯᱟᱨᱴ 1 ᱵᱷᱤᱰᱤᱭᱳ ᱠᱟᱱᱟ᱾ ᱱᱚᱜᱼᱚᱭ ᱡᱟᱦᱟᱸᱧ ᱵᱟᱡᱟᱣ ᱠᱮᱫᱟ ᱯᱷᱞᱩᱴ ᱴᱚᱱ ᱛᱮ, ᱱᱤᱭᱟᱹ ᱜᱮ ᱢᱟᱲᱟᱝ ᱵᱚᱱ ᱪᱮᱫ ᱞᱮᱜᱮ᱾ ᱤᱱᱟᱹ ᱠᱟᱛᱮ ᱧᱮᱞᱚᱜ ᱠᱟᱱ ᱜᱮ ᱛᱤᱱᱟᱹᱜ ᱫᱷᱟᱹᱵᱤᱡ ᱵᱷᱤᱰᱤᱭᱳ ᱪᱟᱞᱟᱜ ᱠᱟᱱᱟ᱾ ᱱᱤᱭᱟᱹ ᱱᱚᱛᱮ ᱠᱷᱚᱱ ᱦᱤᱡᱩᱜ ᱡᱚᱠᱷᱟᱡ ᱫᱚ ᱡᱚᱡᱚᱢ ᱟᱲᱮ ᱠᱷᱚᱱ ᱞᱮᱸᱜᱟ ᱟᱲᱮ ᱵᱚᱱ ᱦᱤᱡᱩᱜ ᱡᱚᱠᱷᱟᱡ ᱫᱚ ᱯᱨᱚᱛᱷᱚᱢ ᱯᱟᱸᱪᱴᱤ ᱨᱮᱵᱚᱱ ᱧᱮᱞᱟ, ᱤᱱᱟᱹ ᱠᱟᱛᱮ ᱯᱚᱱᱭᱟ ᱨᱮ, ᱟᱨ ᱵᱟᱨ ᱫᱷᱚᱢ ᱯᱟᱸᱪᱴᱤ ᱯᱟᱸᱪᱴᱤ ᱠᱟᱛᱮ ᱨᱮ ᱵᱟᱨ ᱫᱷᱚᱢ ᱵᱚᱱ ᱧᱮᱞᱟ, ᱤᱱᱟᱹ ᱠᱟᱛᱮ ᱞᱟᱥᱴᱮ ᱨᱮ ᱯᱚᱱᱭᱟ ᱨᱮ᱾ ᱱᱚᱛᱮ ᱠᱷᱚᱱ ᱦᱤᱡᱩᱜ ᱡᱚᱠᱷᱟᱡ ᱡᱚᱡᱚᱢ ᱟᱲᱮ ᱠᱷᱚᱱ ᱞᱮᱸᱜᱟ ᱟᱲᱮ ᱪᱟᱞᱟᱜ ᱡᱚᱠᱷᱟᱡ ᱧᱮᱞ ᱞᱮᱜᱮ ᱵᱚᱱ ᱯᱨᱚᱛᱷᱚᱢ ᱫᱚ᱾ ᱱᱤᱭᱟᱹ ᱵᱚᱱ ᱧᱮᱞ ᱞᱮᱜᱮ, ᱱᱤᱭᱟᱹ ᱪᱮᱫ ᱞᱮᱠᱟᱛᱮ ᱵᱟᱡᱟᱣᱱᱟ, ᱚᱠᱟ ᱠᱚ ᱥᱠᱮᱞ ᱧᱟᱢ ᱠᱮᱫᱟ᱾ ᱱᱤᱭᱟᱹ 1, 2, 3, 4, 5, ᱱᱚᱣᱟ ᱫᱚ 4 ᱴᱟᱪ ᱛᱚᱨᱟ ᱠᱟᱛᱮ ᱟᱵᱚ 5 ᱨᱮᱵᱚᱱ ᱪᱟᱞᱟᱜᱼᱟ, ᱱᱤᱝᱠᱟ᱾ ᱤᱱᱟᱹ ᱠᱟᱛᱮ 4 ᱨᱮᱵᱚᱱ ᱦᱤᱡᱩᱜᱼᱟ, 3, 2, 1, ᱟᱵᱟᱨ 2᱾ 2 ᱨᱮ ᱡᱚᱠᱷᱚᱱ ᱵᱚᱱ ᱦᱤᱡᱩᱜᱼᱟ, ᱱᱤᱝᱠᱟ ᱵᱚᱱ ᱦᱤᱞᱟᱹᱣᱟᱜᱼᱟ ᱟᱨᱠᱤ, ᱱᱚᱣᱟᱴᱟᱜ ᱵᱚᱱ ᱴᱟᱪᱟ, ᱱᱚᱣᱟᱴᱟᱜ ᱵᱚᱱ ᱴᱟᱪᱟ᱾ ᱧᱮᱞ ᱯᱮ ᱦᱟᱸᱜ, ᱢᱤᱫ ᱜᱷᱟᱹᱲᱤᱡ ᱚᱛᱟ ᱛᱷᱤᱨ ᱧᱚᱜ ᱠᱟᱛᱮ ᱱᱤᱝᱠᱟ ᱟᱵᱚᱱ᱾ ᱱᱚᱣᱟ ᱫᱚ ᱪᱮᱫ ᱞᱮᱠᱟ ᱦᱩᱭᱩᱜ ᱠᱟᱱᱟ? ᱱᱤᱭᱟᱹ ᱨᱮᱵᱚᱱ ᱛᱟᱦᱮᱱ ᱠᱟᱱᱟ ᱛᱚ, ᱱᱚᱣᱟ ᱵᱚᱱ ᱛᱮ, ᱱᱤᱭᱟᱹ ᱵᱚᱱ ᱛᱮ, ᱟᱨ ᱢᱤᱫ ᱫᱚᱢ ᱱᱤᱭᱟᱹ ᱵᱚᱱ ᱛᱮ, ᱱᱤᱭᱟᱹ ᱵᱚᱱ ᱛᱮ, ᱟᱨ ᱢᱤᱫ ᱫᱚᱢ ᱨᱮᱫᱚ ᱛᱟᱵ ᱦᱤᱡᱩᱜ ᱟᱵᱚᱱ ᱟᱹᱰᱤ ᱩᱥᱟᱹᱨᱟ ᱥᱯᱤᱰ ᱛᱮ᱾ ᱱᱤᱭᱟᱹ, ᱱᱤᱭᱟᱹ, ᱟᱵᱟᱨ ᱱᱤᱭᱟᱹ ᱚᱛᱟ ᱠᱟᱛᱮ, ᱱᱤᱭᱟᱹ ᱛᱷᱚᱲᱟ ᱜᱟᱱ ᱴᱟᱪ ᱧᱚᱜ ᱠᱟᱛᱮ, ᱱᱤᱭᱟᱹ, ᱱᱤᱭᱟᱹ ᱩᱥᱟᱹᱨᱟ ᱵᱚᱱ ᱚᱛᱟ ᱱᱤᱝᱠᱟ, ᱱᱤᱝᱠᱟ᱾ ᱡᱟᱹᱱᱤᱡ ᱵᱚᱱ ᱵᱩᱡᱷᱟᱹᱣ ᱠᱮᱫᱟ ᱵᱚᱱ᱾ ᱤᱱᱟᱹ ᱠᱟᱛᱮ ᱫᱚ ᱱᱚᱰᱮ ᱢᱚᱬᱮ ᱜᱚᱴᱮᱡ ᱵᱚᱱ ᱧᱮᱞ ᱠᱮᱫᱟ, ᱱᱤᱝᱠᱟ ᱦᱩᱭᱱᱟ᱾ ᱤᱱᱟᱹ ᱠᱟᱛᱮ ᱯᱚᱱᱭᱟ ᱨᱮᱵᱚᱱ ᱦᱤᱡᱩᱜᱼᱟ᱾ ᱱᱤᱭᱟᱹ ᱠᱚ, ᱱᱤᱭᱟᱹᱴᱟᱜ, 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 ᱱᱤᱭᱟᱹ ᱵᱚᱱ ᱧᱮᱞ ᱞᱮᱜᱮ, ᱱᱤᱭᱟᱹ ᱪᱮᱫ ᱞᱮᱠᱟ ᱦᱩᱭᱩᱜ ᱠᱟᱱᱟ᱾ ᱱᱚᱣᱟ 4 ᱟᱨ 3 ᱫᱚᱵᱚᱱ ᱴᱟᱪ ᱛᱟᱨᱚᱜᱼᱟ, 2 ᱨᱮᱵᱚᱱ ᱦᱤᱡᱩᱜᱼᱟ, ᱱᱤᱝᱠᱟ᱾ 2 ᱨᱮᱵᱚᱱ ᱦᱤᱡᱩᱜᱼᱟ, 2 ᱨᱮ ᱦᱮᱡ ᱠᱟᱛᱮ 1, 2, 3, 4, ᱟᱵᱟᱨ ᱨᱩᱣᱟᱹᱲ ᱛᱮ ᱵᱚᱱ ᱦᱤᱡᱩᱜᱼᱟ 3 ᱨᱮ, ᱟᱵᱟᱨ 2, 1᱾ ᱧᱮᱞ ᱯᱮ ᱦᱟᱸᱜ, ᱴᱟᱹᱨᱦᱤ ᱛᱤᱧ ᱞᱟᱹᱭᱫᱟ᱾ ᱱᱤᱝᱠᱟ ᱜᱮ ᱪᱩᱜᱩᱲ ᱛᱮ ᱯᱟᱲᱟᱜ ᱠᱟᱱᱟ, ᱧᱮᱞ ᱯᱮ ᱱᱟᱦᱟᱜ᱾ ᱱᱤᱭᱟᱹ ᱯᱨᱚᱛᱷᱚᱢ ᱯᱟᱸᱪᱴᱤ ᱵᱚᱱ ᱧᱮᱞ ᱠᱮᱫᱟ, ᱤᱱᱟᱹ ᱠᱟᱛᱮ ᱱᱤᱭᱟᱹ ᱠᱚ ᱯᱚᱱᱭᱟ ᱨᱮ ᱱᱚᱝᱠᱟ ᱯᱟᱸᱪᱴᱤ ᱨᱮᱭᱟᱜ ᱫᱚ ᱛᱟᱦᱮᱸ ᱠᱟᱱᱟ᱾ ᱚᱱᱟ ᱦᱩᱭ ᱥᱟᱶᱛᱮ ᱟᱵᱟᱨ ᱱᱚᱰᱮ ᱜᱮᱵᱚᱱ ᱛᱟᱦᱮᱱ ᱠᱟᱱᱟ ᱛᱚ᱾ ᱱᱤᱭᱟᱹ ᱵᱚᱱ ᱧᱮᱞ ᱠᱮᱫᱟ᱾ ᱤᱱᱟᱹ ᱛᱟᱭᱱᱚᱢ ᱫᱚ ᱱᱤᱭᱟᱹᱴᱟᱜ ᱨᱮ ᱦᱤᱡᱩᱜᱼᱟ, ᱱᱚᱣᱟ, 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 ᱱᱚᱝᱠᱟ᱾ ᱤᱱᱟᱹ ᱛᱟᱭᱚᱢ ᱫᱚ ᱱᱤᱭᱟᱹ 5, 4, 3, 2, 1᱾ ᱧᱮᱞ ᱴᱷᱤᱠ ᱯᱮ, 5, 4, 3, 2, 1᱾ ᱱᱤᱭᱟᱹ ᱠᱚ ᱢᱤᱫ ᱥᱮᱫ ᱠᱷᱚᱡ ᱞᱤᱱ ᱟᱹᱜᱩᱣᱟ ᱢᱤᱫ ᱫᱚᱢ ᱠᱟᱛᱮ, ᱴᱷᱤᱠ ᱜᱮᱭᱟ᱾ ᱤᱱᱟᱹ ᱠᱟᱛᱮ ᱫᱚ ᱟᱵᱟᱨ ᱱᱚᱰᱮ ᱠᱷᱚᱱᱟᱜ ᱱᱤᱭᱟᱹ ᱠᱚ ᱢᱚᱬᱮ ᱜᱚᱴᱮᱡ ᱵᱚᱱ ᱧᱮᱞ ᱞᱮᱜᱮ, ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ᱾ ᱱᱤᱭᱟᱹ ᱠᱚ, ᱱᱤᱭᱟᱹ, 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 ᱱᱤᱭᱟᱹ᱾ ᱱᱚᱰᱮ ᱪᱮᱫ ᱞᱮᱠᱟ ᱵᱚᱱ ᱚᱛᱟ ᱟᱹᱜᱩ ᱠᱮᱫᱟ? ᱱᱚᱰᱮ ᱦᱮᱡ ᱥᱟᱶᱛᱮ ᱟᱵᱟᱨ ᱱᱤᱭᱟᱹ ᱨᱮᱵᱚᱱ ᱦᱤᱡᱩᱜᱼᱟ᱾ ᱱᱤᱭᱟᱹ ᱠᱷᱚᱱ ᱟᱵᱟᱨ ᱢᱚᱬᱮ ᱜᱚᱴᱮᱡ ᱵᱚᱱ ᱤᱫᱤᱭᱟ᱾ ᱱᱤᱭᱟᱹ, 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 ᱱᱤᱭᱟᱹ᱾ 1, 2, 3, 4, 5᱾ ᱱᱚᱰᱮ ᱡᱚᱠᱷᱚᱱ ᱠᱷᱟᱡ ᱱᱚᱰᱮ 1 ᱨᱮᱵᱚᱱ ᱦᱤᱡᱩᱜᱼᱟ, 5, 4, 3, 2, 1 ᱨᱮᱵᱚᱱ ᱦᱤᱡᱩᱜᱼᱟ, ᱛᱚᱠᱷᱚᱱ ᱠᱷᱟᱡ ᱟᱵᱟᱨ 3 ᱵᱚᱱ ᱥᱟᱵ ᱜᱚᱫᱟ, 3, 2, 1᱾ ᱱᱚᱝᱠᱟ ᱯᱟᱲᱟᱜᱼᱟ᱾ ᱱᱚᱣᱟ ᱫᱚ ᱦᱟᱸᱜ 3 ᱫᱚ ᱦᱟᱸᱜ ᱵᱚᱱ ᱴᱟᱪ ᱜᱚᱫᱟ, 2 ᱨᱮᱵᱚᱱ ᱦᱤᱡᱩᱜᱼᱟ, ᱤᱱᱟᱹ ᱠᱟᱛᱮ 1᱾ ᱵᱩᱡᱷᱟᱹᱣ ᱠᱮᱫᱟ ᱵᱚᱱ? ᱤᱱᱟᱹ ᱠᱟᱛᱮ ᱫᱚ ᱦᱟᱸᱜ ᱱᱚᱰᱮ ᱦᱮᱡ ᱠᱟᱛᱮ ᱟᱹᱰᱤ ᱩᱥᱟᱹᱨᱟ ᱛᱮ ᱯᱚᱱᱭᱟ ᱨᱮ ᱧᱟᱢ ᱮᱫᱟ, 1, 2, 3, 4᱾ ᱱᱚᱣᱟ ᱫᱚ 4, 3, 2, 1, 4, 3, 2, 1᱾ ᱟᱹᱰᱤ ᱩᱥᱟᱹᱨᱟ ᱧᱟᱢ ᱮᱫᱟ᱾ ᱟᱨ ᱱᱚᱛᱮ ᱡᱚᱡᱚᱢ ᱟᱲᱮ ᱠᱷᱚᱱ ᱞᱮᱸᱜᱟ ᱟᱲᱮ ᱞᱤᱱ ᱤᱫᱤᱜ ᱠᱟᱱᱟ, 4, 3, 2, 1, ᱱᱤᱝᱠᱟ᱾ ᱱᱤᱱᱟᱹᱜ ᱫᱷᱟᱹᱨᱤᱡ ᱜᱮ ᱡᱚᱡᱚᱢ ᱟᱹᱲᱤ ᱠᱷᱚᱡ ᱞᱮᱸᱜᱟ ᱟᱹᱲᱤ ᱪᱟᱞᱟᱜ ᱨᱮᱭᱟᱜ ᱫᱚ ᱱᱤᱝᱠᱟ ᱛᱟᱦᱮᱸ ᱠᱟᱱᱟ᱾ ᱟᱨ ᱢᱤᱫ ᱫᱷᱚᱢ ᱤᱧ ᱞᱟᱹᱭ ᱫᱚᱦᱲᱟ ᱟᱵᱚᱱ ᱞᱮᱜᱮ, ᱠᱟᱹᱴᱩᱵ ᱪᱮᱫ ᱞᱮᱠᱟ ᱪᱟᱞᱟᱜ᱾ ᱱᱚᱸᱰᱮ ᱫᱷᱟᱹᱨᱤᱡ ᱤᱧ ᱞᱟᱹᱭᱟᱫ ᱵᱚᱱᱟ᱾ ᱱᱤᱛ ᱫᱚᱵᱚᱱ ᱧᱮᱞᱟ ᱞᱮᱸᱜᱟ ᱟᱹᱲᱤ ᱠᱷᱚᱱ ᱡᱚᱡᱚᱢ ᱟᱹᱲᱤ ᱥᱮᱫ ᱪᱮᱫ ᱞᱮᱠᱟ ᱚᱛᱟ ᱪᱟᱞᱟᱜᱼᱟ᱾ ᱱᱚᱸᱰᱮ ᱠᱷᱚᱱᱟᱜ ᱱᱤᱝᱠᱟ ᱢᱮᱱᱟᱜᱼᱟ ᱚᱱᱟ ᱫᱚ᱾ ᱯᱨᱚᱛᱷᱚᱢ ᱟᱵᱚ ᱱᱚᱸᱰᱮ ᱯᱟᱸᱪᱴᱤ ᱨᱮᱵᱚᱱ ᱧᱮᱞᱟ, ᱱᱤᱭᱟᱹ, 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 ᱱᱤᱭᱟᱹ᱾ ᱟᱨ ᱢᱤᱫ ᱫᱷᱚᱢ ᱯᱟᱸᱪᱴᱤ ᱨᱮᱵᱚᱱ ᱧᱮᱞᱟ, ᱤᱱᱟᱹ ᱠᱟᱛᱮ ᱵᱟᱨᱭᱟ ᱵᱟᱨᱭᱟ ᱠᱟᱛᱮ ᱵᱚᱱ ᱧᱮᱞᱟ᱾ ᱞᱟᱹᱭ ᱤᱫᱤ ᱟᱵᱚᱱ ᱠᱟᱹᱱᱟᱹᱧ ᱦᱟᱸᱜ᱾ ᱱᱤᱭᱟᱹᱴᱟᱝ ᱞᱟᱦᱟ ᱫᱚ ᱱᱤᱭᱟᱹᱴᱟᱝ ᱟᱨ ᱱᱤᱭᱟᱹᱴᱟᱜ, ᱱᱤᱭᱟᱹ ᱵᱟᱨᱭᱟ ᱵᱚᱱ ᱱᱤᱝᱠᱟᱣᱟᱜᱼᱟ᱾ ᱱᱤᱭᱟᱹ ᱵᱚᱱ ᱴᱟᱪ ᱛᱚᱨᱟᱣᱟᱜᱼᱟ, ᱱᱤᱭᱟᱹ ᱨᱮᱵᱚᱱ ᱦᱤᱡᱩᱜᱼᱟ᱾ ᱤᱱᱟᱹ ᱠᱟᱛᱮ ᱱᱤᱭᱟᱹ ᱨᱮᱵᱚᱱ ᱦᱤᱡᱩᱜᱼᱟ, ᱱᱚᱣᱟ 1, 2, 3, 4, 5, ᱱᱤᱭᱟᱹ ᱯᱟᱸᱪᱴᱤ ᱵᱚᱱ ᱚᱛᱟᱭᱟ, ᱱᱤᱭᱟᱹ ᱱᱤᱝᱠᱟ ᱠᱟᱛᱮ᱾ ᱥᱯᱤᱰ ᱛᱮ ᱚᱛᱟᱜᱼᱟ᱾ ᱱᱤᱭᱟᱹ ᱠᱷᱚᱡ ᱱᱤᱭᱟᱹ, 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 ᱱᱤᱭᱟᱹ ᱯᱟᱸᱪᱴᱤ ᱚᱛᱟ ᱠᱟᱛᱮ, ᱤᱱᱟᱹ ᱛᱟᱭᱚᱢ ᱱᱤᱭᱟᱹ ᱨᱮᱵᱚᱱ ᱦᱤᱡᱩᱜᱼᱟ᱾ ᱱᱤᱭᱟᱹ ᱠᱷᱚᱡ ᱦᱚᱸ ᱟᱵᱟᱨ ᱯᱟᱸᱪᱴᱤ ᱵᱚᱱ ᱚᱛᱟᱭᱟ, ᱱᱤᱭᱟᱹᱴᱟᱜ ᱵᱚᱱ ᱚᱛᱟᱭᱟ, ᱱᱤᱭᱟᱹᱴᱟᱜ 1, 2, 3, 4, 5, ᱱᱤᱭᱟᱹ ᱠᱚ ᱢᱚᱬᱮ ᱜᱚᱴᱮᱡ ᱵᱚᱱ ᱚᱛᱟᱭᱟ᱾ ᱱᱚᱰᱮ ᱢᱚᱬᱮ ᱜᱚᱴᱮᱡ, ᱱᱚᱰᱮ ᱢᱚᱬᱮ ᱜᱚᱴᱮᱡ᱾ ᱱᱚᱰᱮ ᱫᱷᱟᱹᱵᱤᱡ ᱵᱟᱨ ᱫᱷᱚᱢ ᱢᱚᱬᱮ ᱜᱚᱴᱮᱡ ᱦᱩᱭ ᱚᱛᱟ ᱠᱟᱛᱮ, ᱤᱱᱟᱹ ᱠᱟᱛᱮ ᱫᱚ ᱵᱟᱨᱭᱟ ᱠᱟᱛᱮ ᱵᱚᱱ ᱪᱟᱞᱟᱜᱼᱟ᱾ ᱧᱮᱞ ᱯᱮ ᱱᱟᱦᱟᱜ, ᱱᱤᱭᱟᱹ ᱠᱤᱱ, ᱱᱤᱭᱟᱹ ᱡᱚᱡᱚᱢ ᱟᱲᱮ ᱨᱮᱱᱟᱜ ᱞᱟᱦᱟ ᱵᱚᱱ ᱚᱛᱟᱭᱟ, ᱤᱱᱟᱹ ᱠᱟᱛᱮ ᱞᱮᱸᱜᱟ ᱟᱲᱮ ᱨᱮᱱᱟᱜ᱾ ᱤᱱᱟᱹ ᱠᱟᱛᱮ ᱱᱚᱰᱮ ᱵᱚᱱ ᱞᱟᱦᱟᱜᱼᱟ, ᱱᱚᱰᱮ ᱵᱚᱱ ᱞᱟᱦᱟᱜᱼᱟ, ᱱᱚᱰᱮ ᱵᱚᱱ ᱞᱟᱦᱟᱜᱼᱟ, ᱱᱚᱸᱰᱮ ᱵᱚᱱ ᱞᱟᱜᱼᱟ᱾ ᱡᱚᱠᱷᱚᱱ ᱠᱷᱟᱡ ᱜᱮ ᱱᱚᱸᱰᱮ ᱵᱚᱱ ᱦᱤᱡᱩᱜᱼᱟ, ᱱᱚᱸᱰᱮ ᱦᱮᱡ ᱥᱟᱶᱛᱮ ᱛᱟᱨᱯᱚᱨᱮ ᱢᱤᱫ ᱥᱮᱫ ᱠᱷᱚᱱ ᱱᱚᱸᱰᱮ ᱫᱷᱟᱹᱨᱤᱡ ᱵᱚᱱ ᱚᱛᱟ ᱟᱹᱜᱩᱭᱟ᱾ ᱧᱮᱞ ᱯᱮ, ᱱᱤᱭᱟᱹ, ᱱᱤᱭᱟᱹ, ᱱᱤᱭᱟᱹ᱾ ᱛᱤᱱᱟᱹᱜ ᱥᱠᱮᱞ ᱯᱟᱲᱟᱜ ᱠᱟᱱᱟ? ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱪᱷᱚᱴᱤ, ᱥᱟᱛᱴᱤ, ᱟᱴᱴᱤ᱾ ᱟᱴᱴᱤ ᱯᱟᱲᱟᱜ ᱠᱟᱱᱟ᱾ ᱧᱮᱞ ᱯᱮ ᱪᱮᱫ ᱞᱮᱠᱟ ᱯᱟᱲᱟᱜ ᱠᱟᱱᱟ᱾ ᱡᱚᱠᱷᱚᱱ ᱠᱷᱟᱡ ᱜᱮ ᱱᱚᱸᱰᱮ ᱵᱚᱱ ᱦᱤᱡᱩᱜᱼᱟ, ᱤᱱᱟᱹ ᱠᱟᱛᱮ ᱱᱤᱭᱟᱹ ᱠᱚ ᱯᱩᱱᱭᱟ᱾ ᱱᱚᱛᱮ ᱦᱚᱸ ᱯᱩᱱᱭᱟ ᱵᱚᱱ ᱤᱫᱤᱭᱟ ᱱᱚᱸᱰᱮ ᱫᱷᱟᱹᱨᱤᱡ, 1, 2, 3, 4 ᱫᱷᱟᱹᱵᱤᱡ᱾ ᱟᱵᱟᱨ ᱵᱚᱱ ᱨᱩᱣᱟᱹᱲ ᱦᱤᱡᱩᱜᱼᱟ 3, 2, 1᱾ ᱤᱱᱟᱹ ᱠᱟᱛᱮ ᱫᱚ ᱱᱤᱭᱟᱹ ᱠᱤᱱ ᱵᱟᱨᱭᱟ ᱦᱟᱞᱠᱟ, ᱱᱤᱭᱟᱹ ᱟᱨ ᱱᱤᱭᱟᱹ ᱵᱟᱨᱭᱟ ᱦᱟᱞᱠᱟ ᱴᱟᱪ ᱛᱚᱨᱟ ᱠᱟᱛᱮ ᱱᱤᱭᱟᱹ ᱨᱮ ᱵᱟᱨ ᱫᱷᱚᱢ᱾ ᱱᱤᱭᱟᱹ ᱯᱮᱭᱟ ᱨᱮ ᱧᱮᱞ ᱦᱚᱪᱚᱭᱮᱫ ᱵᱚᱱᱟ, 1, 2, 3᱾ ᱱᱚᱣᱟ 3 ᱟᱨ 2 ᱫᱚ ᱦᱟᱞᱠᱟ ᱴᱟᱪ ᱛᱚᱨᱟ ᱠᱟᱛᱮ ᱱᱤᱭᱟᱹ ᱵᱟᱨ ᱫᱷᱚᱢ, 1 ᱫᱚ᱾ ᱢᱤᱫ ᱜᱷᱟᱹᱲᱤ ᱱᱚᱝᱠᱟ ᱚᱛᱟ ᱛᱷᱤᱨ ᱠᱟᱛᱮ ᱱᱤᱭᱟᱹ ᱵᱚᱱ ᱚᱛᱟ ᱠᱚᱣᱟ ᱱᱤᱝᱠᱟ᱾ ᱱᱤᱭᱟᱹ ᱛᱟᱦᱮᱸ ᱠᱟᱱᱟ ᱱᱚᱞᱮ ᱢᱟ ᱰᱟᱹᱨ ᱨᱮ ᱥᱟᱥᱟᱝ ᱪᱮᱬᱮ, ᱚᱱᱟ ᱥᱮᱨᱮᱧ ᱨᱮᱭᱟᱜ ᱮᱦᱚᱵ ᱢᱤᱭᱩᱡᱤᱠ ᱯᱟᱨᱴ ᱛᱟᱦᱮᱸ ᱠᱟᱱᱟ᱾ ᱟᱨ ᱱᱤᱭᱟᱹ ᱵᱷᱤᱰᱤᱭᱳ ᱨᱮᱫᱚ ᱱᱤᱱᱟᱹᱜ ᱫᱷᱟᱹᱵᱤᱡ ᱜᱤᱧ ᱞᱟᱹᱭᱫᱟ, ᱟᱨ ᱡᱟᱹᱥᱛᱤ ᱵᱟᱹᱧ ᱡᱤᱞᱤᱧ ᱫᱟ᱾ ᱟᱨ ᱢᱤᱫ ᱫᱚᱢ ᱧᱮᱞ ᱦᱚᱪᱚ ᱞᱮᱵᱚᱱ ᱜᱮ ᱪᱮᱫ ᱞᱮᱠᱟ ᱠᱟᱹᱴᱩᱵ ᱪᱟᱞᱟᱜ ᱠᱟᱱᱟ᱾ ᱱᱤᱭᱟᱹ ᱱᱤᱝᱠᱟ᱾ ᱢᱩᱪᱟᱹᱫ ᱞᱟᱦᱟᱨᱮ ᱱᱤᱭᱟᱹᱜᱤᱧ ᱢᱮᱱᱟ, ᱡᱟᱦᱟᱸᱭ ᱠᱚ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱜ ᱯᱮ, ᱟᱨ ᱥᱟᱶᱛᱮ ᱠᱩᱥᱤᱭᱟᱜ ᱠᱷᱟᱱ ᱵᱷᱤᱰᱤᱭᱳ ᱦᱚᱸ ᱞᱟᱭᱤᱠ ᱛᱚᱨᱟ ᱠᱟᱜ ᱯᱮ᱾ ᱟᱨ ᱡᱟᱦᱟᱸ ᱠᱚᱨᱮ ᱡᱩᱫᱤ ᱵᱟᱯᱮ ᱵᱩᱡᱷᱟᱹᱣᱟ, ᱠᱚᱢᱮᱱᱴ ᱨᱮᱯᱮ ᱞᱟᱹᱭᱟ, ᱵᱟᱛᱨᱟᱣ ᱛᱮ ᱵᱷᱤᱰᱤᱭᱳ ᱵᱮᱱᱟᱣ ᱨᱮᱱᱟᱜ ᱪᱮᱥᱴᱟᱭᱟ᱾ ᱟᱨ ᱢᱟ ᱮᱱᱠᱷᱟᱱ ᱱᱚᱸᱰᱮ ᱠᱷᱚᱡ ᱜᱮ ᱡᱚᱦᱟᱨ᱾